ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱯᱩᱨᱟᱹ ᱤᱧ ᱛᱟᱵᱚᱱ ᱱᱤᱛᱚᱜ ᱤᱧ ᱛᱩᱯᱩ ᱯᱷᱟᱨᱪᱟᱭᱮᱱᱟ᱾ ᱥᱮᱛᱟᱜ ᱫᱚ ᱱᱟᱦᱟᱜ ᱵᱟᱝᱟ, ᱱᱤᱛᱚᱜ ᱫᱚ ᱵᱮᱲᱟ ᱟᱠᱟᱱᱟ ᱟᱨ ᱥᱤᱛᱩᱝ ᱛᱟᱵᱚᱱ ᱫᱚ ᱡᱳᱨ ᱜᱮ ᱱᱟᱦᱟᱜ ᱵᱩᱡᱷᱟᱹᱣ ᱤᱫᱤ ᱜᱚᱫ ᱮᱱᱟ᱾ ᱟᱨ ᱛᱟᱵᱚᱱ ᱱᱤᱛᱚᱜ ᱫᱚ ᱱᱟᱦᱟᱜ ᱫᱟᱠᱟ ᱡᱚᱢ ᱦᱩᱭᱩᱜᱼᱟ᱾ ᱱᱚᱛᱮ ᱨᱮ ᱱᱟᱦᱟᱜ ᱵᱟᱹᱦᱩ ᱛᱟᱹᱠᱤᱱ ᱯᱩᱨᱟᱹ ᱠᱤᱱ ᱞᱟᱯᱮᱫ ᱠᱤᱱ ᱪᱷᱩᱴᱟᱹᱣ ᱟᱠᱟᱱᱟ ᱮᱠᱫᱚᱢ ᱯᱩᱨᱟᱹ ᱤᱥᱤᱱ ᱠᱟᱛᱮ ᱱᱟᱦᱟᱜ᱾ ᱟᱫᱚ ᱫᱟᱠᱟ ᱫᱚ ᱱᱟᱦᱟᱜ ᱠᱤᱱ ᱪᱟᱵᱟ ᱟᱠᱟᱫ, ᱩᱛᱩ ᱠᱚᱦᱚᱸ ᱠᱤᱱ ᱪᱟᱵᱟ ᱟᱠᱟᱫ᱾ ᱫᱟᱠᱟ ᱫᱚ ᱩᱛᱩ ᱫᱚ ᱱᱟᱦᱟᱜ ᱵᱟᱹᱧ ᱫᱮᱠᱷᱟᱣ ᱟᱵᱚᱱ ᱠᱟᱱᱟ, ᱦᱮᱸ ᱪᱮ᱾ ᱟᱨ ᱪᱮᱫ ᱩᱛᱩ ᱥᱟᱞᱟᱜ ᱠᱤᱱ ᱡᱚᱢ ᱟᱠᱟᱫ ᱱᱟᱦᱟᱜ, ᱚᱱᱟ ᱫᱚ ᱤᱧᱟᱹᱜ ᱱᱚᱰᱮ ᱢᱮᱱᱟᱜᱼᱟ, ᱚᱱᱟ ᱤᱧᱟᱹᱜ ᱢᱟᱲᱟᱝ ᱵᱚᱱ ᱧᱮᱞ ᱞᱮᱜᱮ᱾ ᱱᱚᱜᱼᱚᱭ ᱛᱟᱨᱟ ᱟᱵᱚᱣᱟᱜ ᱫᱟᱠᱟ ᱫᱚ ᱩᱠᱟᱹᱥ ᱯᱩᱠᱟᱹᱥ ᱜᱤᱞᱤ ᱜᱤᱞᱤ ᱪᱩ᱾ ᱱᱚᱜᱼᱚᱭ ᱛᱟᱨᱟ ᱫᱟᱠᱟ ᱟᱨ ᱱᱚᱣᱟ ᱫᱚ ᱩᱛᱩ ᱠᱟᱱᱟ᱾ ᱪᱮᱫ ᱦᱚᱸ ᱠᱩᱴᱤ ᱜᱮ ᱵᱟᱹᱱᱩᱜ ᱫᱚ᱾ ᱴᱷᱤᱠ ᱜᱮᱭᱟ ᱛᱟᱵᱚᱱ, ᱱᱚᱰᱮ ᱜᱮ ᱠᱚᱭᱚᱜ ᱠᱟᱜ ᱯᱮ, ᱦᱟᱱᱛᱮ ᱱᱟᱛᱮ ᱟᱞᱚᱯᱮ ᱠᱚᱭᱚᱜᱟ᱾ ᱱᱚᱰᱮ ᱱᱟᱦᱟᱜ ᱩᱰᱩᱠ ᱠᱟᱛᱮ ᱱᱟᱦᱟᱜ ᱤᱧ ᱫᱮᱠᱷᱟᱣ ᱟᱯᱮ ᱠᱟᱱᱟ ᱱᱟᱦᱟᱜ᱾ ᱱᱚᱜᱼᱚᱭ ᱛᱟᱵᱚ᱾ ᱴᱷᱤᱠ ᱜᱮᱭᱟ ᱛᱟᱵᱚᱱ, ᱡᱚᱢ ᱦᱩᱭ ᱞᱮᱱ ᱜᱮ᱾ ᱟᱨ ᱯᱮᱸᱭᱟᱡᱽ ᱟᱨ ᱯᱮᱸᱭᱟᱡᱽ ᱠᱚ ᱤᱢᱟᱹᱧ ᱠᱟᱱᱟ ᱟᱨ ᱢᱟᱹᱨᱤᱪ ᱠᱚ ᱤᱢᱟᱹᱧ ᱠᱟᱱᱟ᱾ ᱵᱩᱞᱩᱝ ᱠᱟᱜ ᱟᱢ? ᱵᱟᱹᱧ ᱵᱩᱞᱩᱝ ᱠᱟᱜᱼᱟ᱾ ᱴᱷᱤᱠ ᱜᱮᱭᱟ ᱛᱟᱵᱚᱱ, ᱦᱟᱹᱭᱯᱷᱟᱹᱭ ᱡᱚᱢ ᱦᱩᱭ ᱞᱮᱱ ᱜᱮ ᱛᱮᱦᱮᱧ ᱦᱚᱸ, ᱡᱟᱣ ᱥᱮᱨᱢᱟ ᱞᱮᱠᱟ ᱜᱮ᱾ ᱛᱟᱨᱯᱚᱨᱮ ᱱᱟᱦᱟᱜ ᱵᱚᱱ ᱧᱟᱯᱟᱢᱟ᱾ ᱟᱫᱚ ᱛᱟᱵᱚᱱ ᱱᱤᱛᱚᱜ ᱫᱚ ᱫᱟᱠᱟ ᱠᱚ ᱡᱚᱢ ᱨᱮᱰᱤ ᱦᱩᱭᱱᱟ᱾ ᱟᱨ ᱱᱚᱰᱮ ᱱᱟᱦᱟᱜ ᱯᱩᱭᱥᱟᱹ ᱠᱚᱧ ᱥᱟᱢᱵᱟᱣ ᱠᱮᱜᱼᱟ᱾ ᱟᱨ ᱱᱟᱦᱟᱜ ᱛᱷᱟᱢᱵᱱᱮᱞ ᱧᱮᱞ ᱛᱮᱯᱮ ᱵᱟᱰᱟᱭ ᱟᱠᱟᱫ ᱜᱮᱭᱟ ᱱᱟᱦᱟᱜ ᱚᱠᱟᱛᱤᱧ ᱪᱟᱞᱟᱜ ᱠᱟᱱᱟ᱾ ᱮᱱᱛᱮ ᱨᱮᱦᱚᱸ ᱱᱟᱦᱟᱜ ᱤᱧ ᱞᱟᱹᱭ ᱟᱯᱮ ᱠᱟᱱᱟ ᱱᱟᱦᱟᱜ ᱚᱠᱟᱨᱮ ᱪᱟᱞᱟᱣ ᱦᱩᱭᱩᱜ ᱠᱟᱱᱟ ᱱᱟᱦᱟᱜ᱾ ᱟᱯᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱫᱚ ᱱᱚᱰᱮ ᱞᱤᱧ ᱥᱮᱴᱮᱨ ᱩᱛᱟᱹᱨ ᱟᱠᱟᱱᱟ ᱱᱟᱦᱟᱜ ᱫᱚᱠᱟᱱ ᱱᱟᱦᱟᱜ, ᱡᱟᱦᱟᱸ ᱱᱟᱦᱟᱜ ᱢᱟᱞ ᱞᱤᱧ ᱦᱟᱛᱟᱣ ᱞᱟᱹᱜᱤᱫ ᱱᱟᱦᱟᱜ᱾ ᱱᱚᱰᱮ ᱱᱟᱦᱟᱜ ᱱᱚᱣᱟ ᱵᱷᱤᱛᱨᱤ ᱱᱟᱦᱟᱜ ᱚᱠᱟ ᱠᱚᱞᱤᱧ ᱠᱩᱥᱤᱭᱟᱜ ᱠᱟᱱᱟ ᱱᱟᱦᱟᱜ ᱞᱤᱧ ᱞᱟᱹᱭ ᱟᱯᱮᱭᱟ ᱱᱟᱦᱟᱜ, ᱫᱮᱠᱷᱟᱣ ᱟᱯᱮᱭᱟᱞᱤᱧ ᱱᱟᱦᱟᱜ᱾ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱢᱟ᱾ ᱟᱨ ᱱᱚᱛᱮ ᱨᱮ ᱱᱟᱦᱟᱜ ᱵᱟᱦᱨᱮ ᱠᱚᱨᱮ ᱱᱟᱦᱟᱜ ᱱᱚᱝᱠᱟ ᱠᱚ ᱛᱤᱸᱜᱩ ᱟᱠᱟᱜᱼᱟ᱾ ᱟᱯᱮ ᱵᱷᱤᱰᱤᱭᱳ ᱨᱮᱱᱟᱜ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ ᱱᱟᱦᱟᱜ, ᱚᱠᱟ ᱞᱤᱧ ᱤᱫᱤᱭᱮᱫᱼᱟ ᱱᱟᱦᱟᱜ ᱞᱤᱧ ᱫᱮᱠᱷᱟᱣ ᱟᱯᱮᱭᱟ᱾ ᱟᱫᱚ ᱛᱟᱵᱚᱱ ᱱᱟᱦᱟᱜ ᱯᱮᱢᱮᱱᱴ ᱫᱚ ᱛᱤᱱᱟᱹᱜ ᱜᱟᱱ ᱵᱟᱹᱠᱤ ᱢᱤᱫ ᱛᱟᱦᱮᱱ ᱜᱮᱭᱟ, ᱟᱫᱚ ᱢᱤᱫ ᱫᱷᱟᱣ ᱨᱮ ᱡᱚᱛᱚ ᱯᱮᱢᱮᱱᱴ ᱵᱟᱭ ᱜᱟᱱ ᱞᱮᱱᱟ ᱥᱮ᱾ ᱟᱫᱚ ᱢᱤᱫᱴᱟᱝ ᱯᱩᱨᱟᱹ ᱦᱟᱱᱟ ᱢᱚᱴᱟ ᱰᱷᱟᱵᱚᱣᱟᱜ ᱢᱤᱫᱴᱟᱝ ᱯᱮᱢᱮᱱᱴ ᱦᱩᱭᱱᱟ, ᱟᱫᱚ ᱵᱟᱫ ᱵᱟᱹᱠᱤ ᱱᱟᱦᱟᱜ ᱟᱹᱣᱨᱤ ᱯᱮᱢᱮᱱᱴᱚᱜᱼᱟ᱾ ᱟᱫᱚ ᱚᱱᱟ ᱵᱟᱠᱷᱨᱟ ᱱᱟᱦᱟᱜ ᱠᱮᱥ ᱜᱮ ᱟᱹᱜᱩ ᱦᱩᱭᱩᱜ ᱠᱟᱱᱟ, ᱟᱫᱚ ᱞᱤᱢᱤᱴ ᱤᱱᱟᱹᱜ ᱜᱮ ᱢᱮᱱᱟᱜᱼᱟ᱾ ᱟᱫᱚ ᱴᱷᱤᱠ ᱜᱮᱭᱟ, ᱠᱮᱥ ᱵᱚᱱ ᱟᱹᱜᱩ ᱧᱚᱜ ᱞᱮᱜᱮ᱾ ᱟᱫᱚ ᱛᱟᱵᱚᱱ ᱱᱟᱦᱟᱜ ᱱᱤᱛᱚᱜ ᱫᱚ ᱯᱮᱢᱮᱱᱴ ᱠᱚᱫᱚ ᱦᱩᱭ ᱪᱟᱵᱟ ᱟᱠᱟᱱᱟ᱾ ᱱᱤᱛᱚᱜ ᱫᱚ ᱱᱟᱦᱟᱜ ᱨᱮᱡᱤᱥᱴᱨᱮᱥᱚᱱ ᱠᱚ ᱪᱮᱫ ᱠᱚ ᱱᱟᱦᱟᱜ ᱦᱩᱭᱩᱜ ᱠᱟᱱᱟ, ᱦᱮᱸ ᱪᱮ᱾ ᱟᱫᱚ ᱯᱩᱨᱟᱹ ᱞᱩᱜᱩᱵ ᱪᱮᱭᱟᱨ ᱨᱮᱠᱚ ᱫᱩᱲᱩᱵ ᱦᱚᱪᱚ ᱟᱠᱟᱫ ᱞᱤᱧᱟ᱾ ᱱᱚᱝᱠᱟᱱ ᱡᱟᱭᱜᱟ ᱨᱮ ᱫᱩᱲᱩᱵ ᱠᱚᱜ ᱵᱤᱱ, ᱠᱟᱹᱴᱤᱡ ᱢᱤᱫ ᱰᱚᱸᱰᱮᱠ ᱥᱚᱢᱚᱭ ᱞᱟᱜᱟᱜᱼᱟ, ᱦᱮᱸ ᱪᱮ᱾ ᱯᱩᱨᱟᱹ ᱞᱤᱧ ᱫᱩᱲᱩᱵ ᱟᱠᱟᱱᱟ, ᱦᱟᱱᱛᱮ ᱨᱮ ᱮᱥᱤ ᱠᱚ ᱪᱟᱹᱞᱩ ᱟᱠᱟᱫ ᱞᱤᱧᱟ᱾ ᱟᱹᱰᱤ ᱪᱮᱦᱨᱟ ᱨᱮᱭᱟᱲ ᱜᱮ ᱵᱩᱡᱷᱟᱹᱜ ᱠᱟᱱᱟ᱾ ᱟᱫᱚ ᱱᱟᱜ ᱨᱮᱡᱤᱥᱴᱨᱮᱥᱚᱱ ᱠᱚᱫᱚ ᱱᱟᱜ ᱠᱚᱢᱯᱞᱤᱴ ᱮᱱᱟ᱾ ᱟᱨ ᱱᱚᱜᱼᱚ ᱱᱟ ᱱᱟᱜ ᱠᱚ ᱮᱢ ᱟᱠᱟᱫ ᱞᱤᱧᱟ᱾ ᱟᱨ ᱜᱟᱹᱰᱤ ᱱᱟᱜ ᱦᱟᱱᱛᱮ ᱨᱮ ᱯᱷᱤᱴᱤᱝ ᱪᱟᱹᱞᱩ ᱟᱠᱟᱱᱟ᱾ ᱯᱩᱨᱟᱹ ᱱᱟᱣᱟ ᱛᱮᱠᱚ ᱵᱮᱱᱟᱣ ᱟᱹᱞᱤᱧ ᱠᱟᱱᱟ ᱥᱮ᱾ ᱱᱟᱣᱟ ᱜᱟᱹᱰᱤ ᱦᱟᱛᱟᱣ ᱦᱩᱭᱩᱜ ᱠᱟᱱᱟ, ᱱᱟᱣᱟ ᱛᱮ ᱯᱷᱤᱴᱤᱝ ᱠᱟᱛᱮ ᱦᱟᱛᱟᱣ ᱦᱩᱭᱩᱜᱼᱟ ᱥᱮ᱾ ᱡᱤᱨᱟᱹᱣ ᱦᱩᱭ ᱠᱟᱱᱟ, ᱟᱨ ᱱᱚᱛᱮ ᱱᱟᱜ ᱫᱟᱬᱟ ᱵᱟᱲᱟ ᱪᱟᱞᱟᱣ ᱦᱩᱭᱩᱜ ᱠᱟᱱᱟ, ᱪᱮᱫ ᱞᱮᱠᱟ ᱯᱷᱤᱴᱤᱝ ᱦᱩᱭᱩᱜ ᱠᱟᱱᱟ᱾ ᱟᱫᱚ ᱡᱚᱛᱚᱣᱟᱜ ᱛᱟᱵᱚᱱ ᱠᱚᱢᱯᱞᱤᱴ ᱟᱠᱟᱱᱟ, ᱟᱨ ᱱᱚᱛᱮ ᱱᱟᱜ ᱨᱟᱡᱮᱥ ᱵᱮᱴᱟ ᱛᱟᱵᱚᱱᱮ ᱦᱮᱡ ᱟᱠᱟᱱᱟ᱾ ᱟᱫᱚ ᱜᱟᱹᱰᱤ ᱧᱮᱞ ᱠᱟᱛᱮ ᱠᱩᱥᱤᱭᱟᱫᱟ ᱥᱮ ᱵᱟᱝ, ᱠᱩᱞᱤ ᱧᱚᱜ ᱜᱮᱭᱟ ᱵᱚᱱ᱾ ᱟᱹᱰᱤ ᱱᱟᱯᱟᱭ, ᱟᱹᱰᱤ ᱵᱮᱥ, ᱢᱟᱱᱮ ᱠᱩᱥᱤ ᱦᱩᱭᱮᱱᱟ, ᱱᱟᱯᱟᱭ ᱜᱮᱭᱟ᱾ ᱛᱟᱨᱯᱚᱨᱮ ᱠᱟᱞᱟᱨ ᱠᱚ ᱮᱢᱟᱱ ᱠᱚ ᱟᱨ ᱱᱟᱣᱟ ᱱᱟᱣᱟ ᱢᱤᱫᱴᱟᱝ ᱵᱷᱟᱨᱡᱟᱱ 2025 ᱢᱚᱰᱮᱞ ᱠᱟᱱᱟ ᱱᱟᱦᱟᱜ᱾ ᱦᱳᱭ, ᱦᱳᱭ᱾ ᱟᱹᱰᱤ ᱱᱟᱯᱟᱭ ᱜᱮ, ᱟᱹᱰᱤ ᱵᱮᱥ, ᱠᱩᱥᱤ ᱜᱮ᱾ ᱟᱨ ᱛᱟᱵᱚᱱ ᱱᱟᱦᱟᱜ ᱢᱟᱦᱫᱮᱨ ᱦᱤᱞᱳᱜ ᱢᱟᱲᱟᱝ ᱛᱮ ᱦᱮᱡ ᱦᱩᱭ ᱞᱮᱱᱟ, ᱵᱩᱡᱷᱟᱹᱣ᱾ ᱟᱫᱚ ᱠᱚ ᱞᱟᱹᱭᱮᱫᱼᱟ ᱱᱟᱦᱟᱜ ᱱᱤᱭᱟᱹ ᱮᱯᱨᱤᱞ ᱵᱷᱤᱛᱤᱨ ᱨᱮ ᱦᱟᱛᱟᱣ ᱞᱮᱠᱷᱟᱱ ᱱᱟᱦᱟᱜ ᱤᱭᱟᱹ ᱢᱮᱱᱟᱜᱼᱟ, ᱪᱮᱫ ᱠᱚ ᱞᱟᱹᱭᱟ? ᱚᱯᱷᱟᱨ᱾ ᱚᱯᱷᱟᱨ ᱢᱮᱱᱟᱜᱼᱟ, ᱚᱯᱷᱟᱨ ᱨᱮ ᱢᱤᱫᱴᱮᱱ ᱦᱮᱞᱢᱮᱴ ᱢᱮᱱᱟᱜᱼᱟ᱾ ᱟᱫᱚ ᱵᱟᱠᱚ ᱤᱢᱟᱹᱧ ᱠᱟᱱ ᱛᱟᱦᱮᱱᱟ᱾ ᱟᱫᱚᱧ ᱩᱭᱦᱟᱹᱨᱟᱫ ᱠᱚᱣᱟ, ᱢᱮᱛᱟ ᱠᱚ ᱠᱟᱹᱱᱟᱹᱧ, ᱤᱱᱟᱹ ᱦᱤᱞᱳᱜ ᱯᱮ ᱞᱟᱹᱭ ᱠᱟᱣᱫᱤᱧᱟ ᱟᱨ ᱵᱟᱯᱮ ᱤᱢᱟᱹᱧᱟ᱾ ᱟᱨ ᱛᱟᱵᱚᱱ ᱱᱟᱦᱟᱜ ᱟᱫᱚᱭ ᱞᱟᱹᱭᱮᱫᱼᱟ, ᱦᱳᱭ, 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 ᱛᱚᱵᱮ ᱱᱟᱦᱟᱜ ᱟᱹᱜᱩᱭᱮᱫᱼᱟ ᱞᱮ ᱛᱚᱵᱮ᱾ ᱟᱹᱜᱩᱭᱮᱫᱼᱟ ᱠᱚ, ᱟᱫᱚ ᱦᱮᱞᱢᱮᱴ ᱵᱚᱱ ᱦᱟᱛᱟᱣ ᱞᱮᱠᱷᱟᱱ ᱜᱮ ᱱᱟᱦᱟᱜ ᱵᱚᱱ ᱪᱟᱞᱟᱜᱼᱟ᱾ ᱟᱫᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ, ᱪᱮᱫ ᱜᱟᱹᱰᱤ ᱠᱟᱱᱟ᱾ ᱴᱷᱤᱠ ᱟᱪᱷᱮ, ᱱᱚᱜᱼᱚᱭ ᱛᱟᱵᱚᱱ ᱱᱟᱦᱟᱜ ᱦᱮᱞᱢᱮᱴ᱾ ᱮ, ᱫᱷᱚᱱᱚᱱᱡᱚᱭ, ᱱᱮ ᱥᱟᱵ ᱢᱮ᱾ ᱧᱮᱞ ᱢᱮ, ᱧᱮᱞ ᱵᱤᱱ, ᱧᱮᱞ ᱵᱤᱱ᱾ ᱯᱚᱥᱟᱜ ᱢᱚᱥᱟᱜ ᱠᱚ ᱛᱟᱦᱮᱸ ᱠᱚᱜᱼᱟ ᱵᱷᱟᱹᱭ᱾ ᱦᱮᱸ? ᱮᱴᱟᱜ ᱱᱤ ᱠᱚᱨᱮ᱾ ᱴᱷᱤᱠ ᱜᱮᱭᱟ? ᱦᱮᱸ, ᱴᱷᱤᱠ᱾ ᱦᱳᱭ, ᱚᱱᱟ᱾ ᱴᱷᱤᱠ ᱜᱮᱭᱟ᱾ ᱛᱟᱵᱚᱱ ᱯᱷᱟᱭᱱᱟᱞᱤ ᱱᱟᱦᱟᱜ ᱚᱲᱟᱜ ᱵᱚᱱ ᱥᱮᱴᱮᱨ ᱩᱛᱟᱹᱨ ᱟᱠᱟᱱᱟ, ᱜᱟᱹᱰᱤ ᱠᱚ ᱟᱹᱜᱩ ᱠᱟᱛᱮᱫ ᱱᱟᱦᱟᱜ᱾ ᱟᱨ ᱛᱟᱵᱚᱱ ᱱᱚᱛᱮ ᱨᱮ ᱵᱟᱹᱦᱩ ᱱᱟᱦᱟᱜ ᱥᱟᱥᱟᱝ ᱫᱟᱜ ᱟᱨ ᱵᱮᱨᱮᱞ ᱫᱟᱜ ᱠᱚ ᱟᱹᱜᱩ ᱠᱟᱛᱮ ᱦᱮᱡ ᱟᱠᱟᱱᱟᱭ᱾ ᱟᱨ ᱛᱟᱵᱚᱱ ᱱᱚᱛᱮ ᱨᱮ ᱤᱧ ᱵᱟᱵᱟ ᱦᱚᱸ ᱱᱟᱦᱟᱜ ᱦᱮᱡ ᱟᱠᱟᱱᱟ᱾ ᱱᱚᱛᱮ ᱦᱤᱡᱩᱜ ᱢᱮ ᱵᱟ᱾ ᱜᱟᱹᱰᱤ ᱫᱚ ᱱᱟᱦᱟᱜ ᱱᱤᱛ ᱨᱮᱫᱚ ᱱᱟᱦᱟᱜ ᱵᱟᱞᱮ ᱫᱮᱠᱷᱟᱣ ᱟᱯᱮ ᱠᱟᱱᱟ ᱱᱟᱦᱟᱜ, ᱵᱷᱤᱰᱤᱭᱳ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ᱾ ᱟᱨ ᱤᱧ ᱵᱟᱵᱟ ᱵᱚᱱ ᱠᱩᱞᱤᱭᱮ, ᱫᱮᱞᱟ ᱦᱤᱡᱩᱜ ᱢᱮ᱾ ᱵᱟᱝᱟ, ᱜᱟᱹᱰᱤᱢ ᱠᱩᱥᱤᱭᱟᱜ ᱠᱟᱱᱟ ᱥᱮ ᱵᱟᱝ? ᱦᱮᱸ᱾ ᱦᱮᱸ? ᱦᱮᱸ᱾ ᱴᱷᱤᱠ ᱜᱮᱭᱟ ᱛᱚᱵᱮ᱾ ᱟᱨ ᱵᱟᱹᱦᱩᱧ ᱠᱩᱞᱤ ᱞᱮᱜᱮ ᱵᱚᱱ, ᱠᱩᱥᱤᱭᱟᱜ ᱠᱟᱱᱟ ᱥᱮ ᱵᱟᱝ? ᱠᱩᱥᱤᱭᱟᱜ ᱠᱟᱹᱱᱟᱹᱧ᱾ ᱴᱷᱤᱠ ᱜᱮᱭᱟ ᱛᱟᱵᱚᱱ, ᱱᱤᱛᱚᱜ ᱫᱚ ᱠᱟᱹᱴᱤᱡ ᱵᱚᱱ ᱡᱟᱸᱜᱟ ᱠᱚᱵᱚᱱ ᱟᱹᱨᱩᱵ ᱵᱟᱲᱟ ᱞᱮᱜᱮ᱾ ᱵᱷᱚᱬᱡᱟ ᱛᱟᱞᱮ ᱠᱟᱹᱴᱤᱡ ᱦᱮᱞᱢᱮᱴ ᱦᱚᱨᱚᱜ ᱟᱠᱟᱫᱼᱟ, ᱧᱮᱞ ᱧᱚᱜ ᱛᱟᱞᱮ ᱯᱮ ᱪᱮᱫ ᱞᱮᱠᱟᱭ ᱧᱮᱞᱚᱜ ᱠᱟᱱᱟ᱾ ᱢᱟᱥᱮ ᱵᱷᱚᱬᱡᱟ ᱞᱟᱸᱫᱟ ᱧᱚᱜ ᱵᱤᱱ᱾ ᱠᱩᱪᱤ, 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 ᱜᱟᱹᱰᱤ ᱠᱩᱪᱤ᱾ ᱵᱩᱡᱤ᱾ ᱜᱟᱹᱰᱤᱢ ᱠᱩᱥᱤᱭᱟᱜ ᱠᱟᱱᱟ ᱥᱮ ᱵᱟᱝ? ᱦᱮᱸ? ᱜᱟᱹᱰᱤᱢ ᱠᱩᱥᱤᱭᱟᱜ ᱠᱟᱱᱟ ᱥᱮ ᱵᱟᱝ? ᱛᱟᱵᱚᱱ ᱟᱨ ᱱᱤᱛᱚᱜ ᱫᱚ ᱱᱟᱦᱟᱜ ᱢᱤᱫᱴᱟᱝ ᱯᱷᱞᱤᱯᱠᱟᱨᱴ ᱯᱟᱦᱴᱟ ᱥᱮᱱ ᱠᱷᱚᱱᱟᱜ ᱱᱚᱣᱟ ᱵᱟᱭᱤᱠ ᱠᱚᱵᱷᱟᱨ ᱦᱮᱡ ᱟᱠᱟᱱᱟ᱾ ᱟᱨ ᱚᱱᱟ ᱵᱟᱭᱤᱠ ᱠᱚᱵᱷᱟᱨ ᱵᱚᱱ ᱧᱮᱞᱟ ᱱᱟᱦᱟᱜ᱾ ᱱᱚᱣᱟ ᱫᱚ ᱵᱟᱭᱤᱠ ᱟᱹᱜᱩ ᱢᱟᱲᱟᱝ ᱨᱮᱜᱮ ᱱᱟᱦᱟᱜ ᱱᱚᱣᱟ ᱠᱚᱵᱷᱟᱨ ᱫᱚ ᱱᱟᱦᱟᱜ ᱚᱰᱟᱨ ᱦᱩᱭ ᱞᱮᱱᱟ᱾ ᱟᱨ ᱛᱮᱦᱮᱧ ᱱᱟᱦᱟᱜ ᱦᱮᱡ ᱟᱠᱟᱱ ᱛᱟᱵᱚ᱾ ᱟᱨ ᱵᱟᱭᱤᱠ ᱱᱟᱦᱟᱜ ᱟᱹᱣᱨᱤᱧ ᱫᱮᱠᱷᱟᱣ ᱟᱯᱮ ᱜᱮ ᱛᱟᱵᱚᱣᱟ᱾ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ, ᱱᱤᱦᱟᱹᱛ ᱤᱧ ᱫᱮᱠᱷᱟᱣ ᱟᱯᱮ ᱛᱟᱵᱚᱣᱟ᱾ ᱵᱚᱸᱜᱟ ᱵᱩᱨᱩ ᱧᱚᱜᱟᱵᱚᱱ, ᱤᱱᱟᱹ ᱯᱚᱨᱮ ᱱᱟᱦᱟᱜ ᱤᱧ ᱫᱮᱠᱷᱟᱣ ᱟᱯᱮ ᱛᱟᱵᱚᱣᱟ, ᱦᱮᱸ ᱪᱮ᱾ ᱟᱫᱚ ᱛᱟᱵᱚᱱ ᱱᱤᱛᱚᱜ ᱫᱚ ᱱᱟᱦᱟᱜ ᱵᱚᱸᱜᱟ ᱵᱩᱨᱩ ᱥᱟᱢᱟᱱ ᱠᱚ ᱱᱟᱦᱟᱜ ᱟᱹᱜᱩ ᱦᱩᱭ ᱟᱠᱟᱱᱟ, ᱵᱷᱳᱜᱽ ᱠᱚ, ᱵᱟᱦᱟ ᱠᱚ, ᱥᱤᱸᱫᱩᱨ ᱠᱚ, ᱫᱷᱩᱯ ᱠᱚ, ᱦᱮᱸ ᱪᱮ᱾ ᱟᱨ ᱱᱤᱛᱚᱜ ᱫᱚ ᱱᱟᱦᱟᱜ ᱵᱚᱱ ᱵᱚᱸᱜᱟ ᱵᱩᱨᱩ ᱞᱟᱹᱜᱤᱫ ᱱᱟᱦᱟᱜ ᱱᱚᱛᱮ ᱨᱮᱵᱚᱱ ᱥᱟᱡᱟᱣ ᱥᱟᱯᱲᱟᱜ ᱠᱟᱱᱟ᱾ ᱱᱚᱛᱮ ᱨᱮ ᱛᱟᱵᱚᱱ ᱱᱚᱜᱼᱚᱭ ᱵᱟᱦᱟ ᱠᱟᱱᱟ ᱱᱟᱦᱟᱜ, ᱱᱚᱣᱟ ᱫᱚ ᱫᱚᱠᱟᱱ ᱠᱷᱚᱱᱟᱜ ᱠᱤᱨᱤᱧ ᱟᱹᱜᱩ ᱦᱩᱭ ᱠᱟᱱᱟ ᱱᱚᱣᱟ ᱠᱚᱫᱚ᱾ ᱛᱟᱨᱯᱚᱨᱮ ᱱᱚᱛᱮ ᱨᱮ ᱱᱟᱦᱟᱜ ᱟᱵᱚᱣᱟᱜ ᱚᱨᱤᱡᱤᱱᱟᱞ ᱵᱟᱦᱟ ᱫᱚ ᱱᱟᱦᱟᱜ ᱢᱮᱱᱟᱜᱼᱟ, ᱫᱷᱩᱯ ᱠᱚ, ᱤᱭᱟᱹ ᱠᱚ, ᱟᱨ ᱚᱨᱤᱡᱤᱱᱟᱞ ᱵᱟᱦᱟ ᱢᱟᱞᱟ ᱠᱚ ᱢᱮᱱᱟᱜᱼᱟ, ᱥᱤᱸᱫᱩᱨ ᱠᱚ ᱢᱮᱱᱟᱜᱼᱟ᱾ ᱴᱷᱤᱠ ᱜᱮᱭᱟ, ᱛᱟᱵᱚᱱ ᱱᱤᱛᱚᱜ ᱫᱚ ᱱᱟᱦᱟᱜ ᱱᱚᱰᱮ ᱵᱷᱳᱜᱽ ᱠᱟᱹᱴᱤᱡ ᱵᱚᱱ ᱵᱮᱱᱟᱣᱮᱫᱼᱟ᱾ ᱛᱟᱵᱮᱱ ᱢᱮᱱᱟᱜᱼᱟ, ᱜᱩᱲ ᱢᱮᱱᱟᱜᱼᱟ, ᱟᱨ ᱜᱳᱠᱩᱞ ᱫᱟᱱᱟ ᱥᱮ ᱪᱮᱫ ᱠᱚᱠᱚ ᱞᱟᱹᱭᱟ, ᱱᱚᱣᱟ ᱪᱮᱨᱤ ᱢᱮᱨᱤ ᱠᱚ ᱪᱮᱫ ᱠᱚᱪᱚ ᱱᱟᱦᱟᱜ, ᱟᱨ ᱚᱱᱟ ᱠᱟᱭᱨᱟ ᱠᱚ ᱵᱷᱤᱛᱤᱨ ᱠᱚᱨᱮ ᱢᱮᱱᱟᱜᱼᱟ᱾ ᱴᱷᱤᱠ ᱜᱮᱭᱟ, ᱛᱟᱵᱚᱱ ᱟᱵᱚ ᱱᱤᱛᱚᱜ ᱵᱷᱳᱜᱽ ᱵᱚᱱ ᱵᱮᱱᱟᱣ ᱞᱮᱜᱮ᱾ ᱟᱫᱚ ᱱᱤᱛᱚᱜ ᱡᱚᱛᱚᱣᱟᱜ ᱨᱮᱰᱤ ᱪᱟᱵᱟᱭᱮᱱᱟ ᱞᱟᱹᱭ ᱞᱮᱠᱷᱟᱱ ᱫᱚ ᱱᱟᱦᱟᱜ᱾ ᱟᱨ ᱠᱷᱟᱹᱞᱤ ᱵᱟᱹᱦᱩ ᱛᱟᱵᱚᱱᱮ ᱠᱚᱴᱟᱭᱮᱫᱼᱟ ᱥᱤᱸᱫᱩᱨ ᱱᱟᱦᱟᱜ ᱥᱟᱠᱟᱢ ᱨᱮ, ᱟᱨ ᱚᱱᱟᱨᱮ ᱥᱩᱱᱩᱢ ᱠᱟᱹᱴᱤᱡ, ᱢᱟᱱᱮ ᱚᱲᱟᱜ ᱨᱮᱵᱚᱱ ᱨᱮᱰᱤ ᱪᱟᱵᱟ ᱠᱟᱜᱼᱟ ᱡᱚᱛᱚ, ᱤᱱᱟᱹᱠᱷᱟᱱ ᱦᱟᱸᱰᱮ ᱥᱤᱛᱩᱝ ᱨᱮ, ᱥᱤᱛᱩᱝ ᱜᱮᱭᱟ ᱥᱮ ᱱᱟᱦᱟᱜ᱾ ᱱᱤᱛᱚᱜ ᱫᱚ ᱩᱢᱩᱞ ᱠᱟᱱᱟ, ᱩᱢᱩᱞ ᱫᱚ ᱱᱟᱦᱟᱜ᱾ ᱛᱟᱵᱚᱱ ᱱᱤᱛᱚᱜ ᱫᱚ ᱵᱚᱸᱜᱟ ᱵᱩᱨᱩ ᱥᱟᱹᱛ ᱮᱱᱟ, ᱟᱨ ᱱᱤᱛᱚᱜ ᱟᱵᱚ ᱫᱚ ᱱᱟᱦᱟᱜ ᱵᱚᱱ ᱠᱷᱮᱨᱣᱟᱲ ᱠᱟᱱᱟ, ᱟᱫᱚ ᱚᱱᱟᱛᱮ ᱱᱟᱦᱟᱜ ᱟᱵᱚ ᱫᱚ ᱱᱤᱡᱮ ᱛᱮᱜᱮ ᱵᱚᱱ ᱵᱚᱸᱜᱟᱭᱟ᱾ ᱟᱨ ᱵᱟᱵᱲᱮ ᱠᱚᱫᱚ ᱱᱟᱦᱟᱜ ᱵᱟᱵᱚᱱ ᱵᱚᱸᱜᱟ ᱦᱚᱪᱚ ᱠᱚᱣᱟ, ᱚᱱᱟ ᱠᱷᱟᱹᱛᱤᱨ ᱱᱤᱡᱮ ᱜᱮ ᱡᱟᱦᱟᱸ ᱵᱚᱱ ᱵᱟᱲᱟᱭᱟ᱾ ᱠᱷᱟᱨᱟᱯ ᱟᱞᱚᱯᱮ ᱵᱷᱟᱹᱵᱤᱭᱟ, ᱯᱟᱞᱮᱫ ᱪᱚ ᱵᱟᱹᱧ ᱜᱟᱱ ᱟᱠᱟᱫ ᱠᱷᱟᱱ ᱫᱚ ᱤᱠᱟᱹ ᱠᱟᱹᱧ ᱛᱟᱵᱚᱱᱟᱯᱮ᱾ ᱢᱚᱱᱮ ᱡᱩᱫᱤ ᱱᱤᱨᱚᱲ ᱠᱷᱟᱱ ᱫᱚ ᱵᱚᱸᱜᱟ ᱦᱚᱸ ᱱᱤᱨᱚᱲ ᱜᱮᱠᱚ ᱟᱛᱟᱝᱟ᱾ ᱟᱹᱰᱤ ᱱᱟᱯᱟᱭ ᱜᱮ ᱵᱩᱡᱷᱟᱹᱜ ᱠᱟᱱᱟ ᱢᱚᱱᱮ ᱠᱚ, ᱦᱮᱸ ᱪᱮ᱾ ᱟᱨ ᱱᱤᱛᱚᱜ ᱫᱚ ᱵᱷᱳᱜᱽ ᱵᱚᱱ ᱡᱚᱢᱟ, ᱛᱟᱨᱯᱚᱨᱮ ᱟᱫᱚ ᱱᱟᱦᱟᱜ ᱜᱟᱹᱰᱤ ᱵᱚᱱ ᱧᱮᱞᱟ, ᱦᱮᱸ ᱪᱮ᱾ ᱟᱨ ᱛᱟᱭᱚᱢ ᱥᱮᱱᱟᱜ ᱜᱟᱹᱰᱤ ᱫᱚ ᱱᱟᱦᱟᱜ ᱚᱱᱟ ᱫᱚ ᱟᱞᱚᱯᱮ ᱧᱮᱞᱟ, ᱚᱱᱟ ᱫᱚ ᱱᱟᱦᱟᱜ ᱢᱟᱨᱮ ᱜᱟᱹᱰᱤ ᱠᱟᱱᱟ, ᱦᱮᱸ ᱪᱮ᱾ ᱟᱨ ᱛᱟᱵᱚᱱ ᱯᱩᱨᱟᱹ ᱵᱟᱹᱦᱩ ᱴᱷᱟᱲᱚ ᱴᱷᱟᱲᱚ ᱪᱷᱩᱴᱟᱹᱣ ᱮᱱᱟ, ᱱᱟᱨᱠᱚᱞᱮ ᱪᱷᱟᱰᱟᱣᱮᱫᱼᱟ ᱱᱟᱦᱟᱜ᱾ ᱪᱷᱟᱰᱟᱣ ᱦᱩᱭ ᱞᱮᱠᱷᱟᱱ ᱵᱷᱚᱜᱮ ᱵᱮᱱᱟᱣᱟ, ᱟᱨ ᱵᱷᱚᱜᱮ ᱵᱮᱱᱟᱣ ᱞᱮᱠᱷᱟᱱ ᱱᱟᱦᱟᱜ ᱵᱚᱱ ᱡᱚᱢᱟ ᱟᱵᱚ ᱫᱚ᱾ ᱥᱮ ᱪᱮᱫ ᱮᱢ ᱞᱟᱹᱭᱮᱜᱼᱟ? ᱦᱳᱭ᱾ ᱟᱢ ᱵᱟ ᱪᱮᱫ ᱮᱢ ᱞᱟᱹᱭᱮᱜᱼᱟ? ᱦᱳᱭ᱾ ᱟᱹᱰᱤ ᱪᱮᱦᱨᱟᱭ ᱪᱷᱟᱰᱟᱣ ᱠᱮᱫ ᱫᱚ ᱵᱟᱹᱦᱩ ᱢᱟ, ᱢᱟ ᱦᱟᱱᱮ᱾ ᱭᱟ, ᱚᱱᱟ ᱪᱷᱟᱰᱟᱣ ᱫᱟᱲᱮᱭᱟᱜ ᱠᱟᱱᱟ ᱥᱮ ᱵᱟᱝ ᱟᱯᱮ ᱚᱱᱠᱟ? ᱪᱷᱟᱰᱟᱣ ᱪᱷᱟᱲᱟᱣ, ᱤᱧ ᱪᱷᱟᱲᱟᱣ ᱠᱟᱛᱮ ᱜᱤᱧ ᱫᱮᱠᱷᱟ᱾ ᱱᱚᱣᱟ ᱦᱚᱸᱭᱟ ᱚᱱᱠᱟ ᱜᱮ ᱪᱷᱟᱰᱟᱣ ᱠᱮᱜᱼᱟ᱾ ᱵᱟᱥ ᱨᱮᱢ ᱪᱷᱟᱰᱟᱣ ᱫᱟᱲᱮᱭᱟᱜ ᱠᱟᱱᱟ ᱵᱟᱹᱦᱩ᱾ ᱴᱷᱤᱠ ᱜᱮᱭᱟ ᱛᱟᱵᱚᱱ, ᱟᱨ ᱱᱚᱣᱟ ᱵᱷᱚᱜᱮ ᱵᱮᱱᱟᱣ ᱦᱩᱭ ᱞᱮᱜᱮ, ᱛᱟᱨᱯᱚᱨᱮ ᱵᱚᱱ ᱡᱚᱢ ᱛᱮ ᱟᱫᱚ ᱱᱟᱦᱟᱜ ᱨᱚᱯᱚᱲᱟᱵᱚᱱ ᱟᱨ ᱜᱟᱹᱰᱤ ᱵᱚᱱ ᱧᱮᱞᱟ᱾ ᱟᱫᱚ ᱛᱟᱵᱚᱱ ᱱᱚᱛᱮ ᱨᱮ ᱵᱷᱚᱜᱽ ᱨᱮᱰᱤᱭᱮᱱᱟ, ᱟᱫᱚ ᱫᱮᱞᱟ ᱱᱤᱛᱚᱜ ᱫᱚ ᱵᱷᱚᱜᱽ ᱠᱟᱹᱴᱤᱡ ᱵᱚᱱ ᱡᱚᱢ ᱧᱚᱜ ᱞᱮᱜᱮ᱾ ᱫᱮ, ᱵᱷᱚᱜᱽ ᱫᱚ ᱮᱢᱟᱹᱧ ᱢᱮ ᱛᱚᱵᱮ᱾ ᱮᱠ ᱱᱚᱢᱵᱚᱨ᱾ ᱟᱨ ᱛᱟᱵᱚᱱ ᱱᱚᱛᱮ ᱨᱮ ᱱᱟᱦᱟᱜ ᱟᱞᱮ ᱵᱷᱚᱬᱡᱟ ᱟᱹᱜᱩ ᱱᱟᱦᱟᱜ ᱪᱟᱞᱟᱣ ᱞᱮᱱᱟ ᱤᱧ ᱵᱟᱵᱟ ᱫᱚ᱾ ᱵᱷᱚᱬᱡᱟ ᱛᱟᱹᱠᱤᱱ ᱠᱤᱱ ᱦᱤᱡᱩᱜ ᱠᱟᱱᱟ, ᱵᱷᱚᱬᱡᱟ ᱟᱨ ᱤᱧ ᱵᱟᱵᱟ ᱵᱷᱚᱜᱽ ᱡᱚᱢ᱾ ᱫᱮᱞᱟ ᱵᱷᱚᱬᱡᱟ, ᱱᱚᱝᱠᱟ ᱛᱮᱫᱚ ᱱᱟᱦᱟᱜ ᱱᱚᱣᱟ ᱫᱚ ᱜᱟᱹᱰᱤᱭᱟᱜ ᱥᱚᱠ ᱠᱟᱱᱟ ᱱᱟᱦᱟᱜ, ᱠᱩᱪᱤ ᱜᱮᱛᱟᱭᱟ᱾ ᱪᱚᱯᱯᱚᱞ ᱛᱩᱫᱟᱠᱚ᱾ ᱦᱟᱱᱮ, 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 ᱮ ᱵᱷᱚᱬᱡᱟ᱾ ᱢᱟ ᱡᱚᱢ ᱵᱤᱱ, ᱡᱚᱢ ᱵᱤᱱ ᱵᱷᱚᱬᱡᱟ᱾ ᱤᱭᱟᱹ, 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 ᱤᱭᱟᱹ᱾ ᱤᱥ᱾ ᱥᱤᱵᱤᱞ? ᱥᱤᱵᱤᱞ, ᱵᱷᱚᱬᱡᱟ? ᱥᱤᱵᱤᱞ? ᱱᱚᱣᱟ ᱡᱟᱦᱟᱱᱟᱜ ᱜᱟᱹᱰᱤ ᱵᱚᱱ ᱧᱮᱞᱟ ᱱᱤᱛᱚᱜ ᱫᱚ ᱱᱟᱦᱟᱜ, ᱚᱱᱟ ᱫᱚ ᱱᱟᱦᱟᱜ ᱟᱯᱮᱭᱟᱜ ᱫᱩᱞᱟᱹᱲ ᱛᱮᱜᱮ ᱱᱟᱦᱟᱜ ᱱᱚᱣᱟ ᱫᱚ ᱦᱩᱭ ᱟᱠᱟᱱᱟ᱾ ᱟᱨ ᱴᱷᱤᱠ ᱜᱮᱭᱟ, ᱛᱚ ᱱᱚᱝᱠᱟ ᱜᱮ ᱟᱯᱮᱭᱟᱜ ᱫᱩᱞᱟᱹᱲ ᱠᱚᱱᱴᱤᱱᱤᱭᱩ ᱛᱟᱦᱮᱱ ᱢᱟ᱾ ᱟᱨ ᱢᱟᱲᱟᱝ ᱥᱮᱱ ᱟᱨᱦᱚᱸ ᱵᱷᱟᱹᱜᱤ ᱵᱷᱟᱹᱜᱤᱭᱟᱜ ᱤᱧ ᱫᱮᱠᱷᱟᱣ ᱟᱯᱮ ᱛᱟᱵᱚᱣᱟ᱾ ᱛᱟᱨᱯᱚᱨᱮ ᱱᱟᱦᱟᱜ ᱟᱹᱰᱤ ᱞᱚᱜᱚᱱ ᱜᱮ ᱱᱟᱦᱟᱜ ᱢᱤᱫᱴᱮᱱ ᱱᱟᱦᱟᱜ ᱥᱮᱨᱮᱧ ᱱᱟᱦᱟᱜ ᱦᱤᱡᱩᱜ ᱛᱟᱵᱚᱣᱟ ᱱᱟᱦᱟᱜ᱾ ᱛᱚ ᱫᱮᱞᱟ ᱛᱚᱵᱮ ᱱᱤᱛᱚᱜ ᱫᱚ ᱜᱟᱹᱰᱤ ᱵᱚᱱ ᱧᱮᱞ ᱩᱛᱟᱹᱨ ᱞᱮᱜᱮ᱾ ᱟᱫᱚ ᱛᱟᱵᱚᱱ ᱱᱤᱛᱚᱜ ᱫᱚ ᱱᱟᱦᱟᱜ ᱜᱟᱹᱰᱤᱧ ᱩᱫᱩᱜ ᱟᱯᱮ ᱞᱟᱹᱜᱤᱫ ᱱᱟᱦᱟᱜ᱾ ᱱᱚᱣᱟ ᱰᱟᱭᱠᱚᱨ ᱜᱟᱹᱰᱤ ᱫᱚ ᱵᱟᱝᱟ, ᱱᱚᱣᱟ ᱫᱚ ᱱᱟᱦᱟᱜ SP 125 ᱠᱟᱱᱟ ᱱᱟᱦᱟᱜ᱾ ᱱᱤᱭᱩ ᱞᱮᱴᱮᱥᱴ ᱢᱚᱰᱮᱞ ᱠᱟᱱᱟ ᱱᱟᱦᱟᱜ ᱱᱚᱣᱟ ᱫᱚ, 2025 ᱥᱟᱞ ᱨᱮᱱᱟᱜ LCD display ᱠᱟᱱᱟ ᱱᱟᱦᱟᱜ᱾ ᱱᱚᱝᱠᱟ ᱛᱟᱵᱚᱱ ᱢᱳᱵᱟᱭᱤᱞ ᱠᱟᱱᱮᱠᱴ ᱜᱟᱱᱚᱜᱼᱟ, ᱵᱞᱩᱴᱩᱛᱷ ᱢᱮᱱᱟᱜᱼᱟ᱾ 4. ᱟᱢᱜᱮ ᱡᱤᱣᱤ ᱡᱩᱨᱤ, ᱟᱢᱜᱮᱢ ᱛᱟᱦᱮᱸ ᱥᱟᱹᱨᱤ, ᱟᱢᱜᱮ ᱡᱤᱣᱤ ᱡᱩᱨᱤ, ᱟᱢᱜᱮᱢ ᱛᱟᱦᱮᱸ ᱥᱟᱹᱨᱤ᱾ ᱵᱟᱦᱟ ᱵᱷᱟᱣᱟᱨ ᱞᱮᱠᱟ, ᱡᱚᱲ ᱯᱚᱛᱟᱢ ᱞᱮᱠᱟ, ᱛᱟᱦᱮᱱᱟᱹᱧ ᱟᱢ ᱥᱩᱨ ᱨᱮ᱾ ᱩᱠᱩ ᱪᱩᱠᱩ ᱫᱩᱞᱟᱹᱲ ᱟᱞᱟᱝ ᱜᱟᱛᱮ ᱨᱮ, ᱩᱠᱩ ᱪᱩᱠᱩ ᱫᱩᱞᱟᱹᱲ ᱟᱞᱟᱝ ᱜᱟᱛᱮ ᱨᱮ᱾